ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱰᱮᱴ ᱦᱩᱭᱩᱜ ᱠᱟᱱᱟ 9 ᱡᱟᱱᱩᱣᱟᱨᱤ 2025᱾ ᱟᱨ ᱛᱮᱦᱮᱧ ᱫᱚ ᱱᱟᱦᱟᱜ ᱪᱮᱫ ᱠᱚ ᱠᱟᱹᱢᱤ ᱦᱩᱭᱩᱜ ᱠᱟᱱᱟ, ᱦᱮᱸ ᱪᱮ? ᱱᱚᱛᱮ ᱨᱟᱵᱟᱝ ᱦᱚᱸ ᱵᱟᱝ ᱪᱟᱵᱟᱜ ᱠᱟᱱᱟ ᱟᱨ ᱠᱟᱹᱢᱤ ᱦᱚᱸ ᱵᱟᱝ ᱪᱟᱵᱟᱜ ᱠᱟᱱᱟ᱾ ᱟᱫᱚ ᱵᱟᱹᱦᱩ ᱱᱟᱦᱟᱜ ᱚᱰᱟᱨ ᱠᱟᱣᱫᱤᱧᱟ ᱱᱟᱦᱟᱜ, ᱱᱚᱜᱼᱚ ᱱᱟ ᱠᱚ ᱱᱟᱦᱟᱜ ᱤᱧ ᱥᱟᱯᱷᱟ ᱧᱚᱜ ᱞᱟᱹᱜᱤᱫ ᱱᱟ, ᱦᱮᱸ ᱪᱮ? ᱛᱚ ᱪᱮᱫ ᱠᱚ ᱱᱟᱦᱟᱜ ᱤᱧ ᱥᱟᱯᱷᱟᱭ ᱞᱟᱹᱜᱤᱫ ᱱᱟ, ᱛᱚ ᱫᱮᱞᱟ ᱵᱚᱱ ᱧᱮᱞ ᱧᱚᱜ ᱞᱮᱜᱮ᱾ ᱱᱚᱜᱼᱚᱭ ᱛᱟᱨᱟᱱ ᱵᱷᱟᱹᱭ, ᱱᱚᱜᱼᱚᱭ ᱛᱟᱨᱟᱱ ᱱᱚᱣᱟ ᱠᱚ ᱠᱚᱢᱵᱚᱞ, ᱱᱚᱣᱟ ᱫᱚ ᱱᱟᱦᱟᱜ ᱵᱟᱹᱦᱩ ᱛᱟᱹᱠᱤᱱᱟᱜ ᱠᱟᱱᱟ ᱱᱟᱦᱟᱜ, ᱵᱟᱹᱦᱩ ᱟᱨ ᱵᱟᱹᱵᱩᱣᱟᱜ ᱠᱟᱱᱟ᱾ ᱟᱨ ᱤᱧᱟᱹᱜ ᱫᱚ ᱱᱟᱦᱟᱜ ᱢᱮᱱᱟᱜ ᱜᱮᱭᱟ᱾ ᱵᱟᱭ ᱪᱟᱱᱥ ᱡᱩᱫᱤ ᱱᱟᱦᱟᱜ ᱱᱚᱣᱟ ᱵᱟᱝ ᱨᱚᱦᱚᱲᱚᱜᱼᱟ, ᱛᱟᱦᱚᱞᱮ ᱱᱟᱦᱟᱜ ᱤᱧᱟᱹᱜ ᱛᱮ ᱱᱟᱦᱟᱜ ᱛᱮᱦᱮᱧ ᱫᱚ ᱱᱟᱦᱟᱜ ᱞᱮ ᱩᱭᱩᱱᱟ᱾ ᱚᱱᱟ ᱦᱤᱥᱟᱹᱵ ᱛᱮ ᱱᱟᱦᱟᱜ ᱤᱧᱟᱹᱜ ᱫᱚ ᱱᱟᱦᱟᱜ ᱞᱮ ᱥᱟᱨᱮᱡ ᱫᱚᱦᱚ ᱠᱟᱜᱼᱟ᱾ ᱴᱷᱤᱠ ᱜᱮᱭᱟ ᱛᱟᱵᱚᱱ, ᱱᱚᱣᱟ ᱱᱤᱛᱚᱜ ᱫᱚ ᱤᱧ ᱡᱚᱵᱮ ᱞᱮᱜᱮ᱾ ᱟᱨ ᱢᱳᱵᱟᱭᱤᱞ ᱨᱮ ᱠᱟᱹᱴᱤᱡ ᱪᱟᱨᱡᱽ ᱛᱟᱵᱚᱱ ᱠᱚᱢ ᱫᱷᱟᱨᱟ ᱜᱮᱭᱟ, ᱟᱫᱚ ᱢᱳᱵᱟᱭᱤᱞ ᱫᱚ ᱱᱟᱦᱟᱜ ᱪᱟᱨᱡᱽ ᱨᱤᱧ ᱵᱟᱹᱭᱥᱟᱹᱣ ᱧᱚᱜᱮᱫ ᱛᱟᱵᱚᱱᱟ, ᱦᱮᱸ ᱪᱮ᱾ ᱟᱫᱚ ᱛᱟᱵᱚᱱ ᱱᱤᱛᱚᱜ ᱫᱚ ᱚᱱᱟ ᱠᱚᱢᱵᱚᱞ ᱠᱚᱧ ᱞᱚᱦᱚᱫ ᱦᱚᱴᱚ ᱠᱟᱜᱼᱟ ᱟᱨ ᱰᱩᱸᱵᱩᱜ ᱠᱚᱧ ᱡᱚᱢ ᱠᱮᱜᱼᱟ᱾ ᱛᱟᱨᱯᱚᱨᱮ ᱱᱤᱛᱚᱜ ᱫᱚ ᱱᱟᱦᱟᱜ ᱢᱟᱫ ᱢᱤᱫᱴᱮᱱ ᱢᱟᱜ ᱟᱹᱜᱩ ᱠᱮᱜᱼᱟ᱾ ᱛᱟᱨᱯᱚᱨᱮ ᱱᱤᱛᱚᱜ ᱫᱚ ᱚᱱᱟ ᱟᱱᱟᱠ ᱵᱮᱱᱟᱣ ᱦᱩᱭᱩᱜᱼᱟ, ᱦᱮᱸ ᱪᱮ᱾ ᱱᱚᱰᱮ ᱢᱟ ᱛᱟᱵᱚᱱ ᱱᱚᱛᱮ ᱨᱮ ᱵᱤᱨᱟᱴ ᱢᱟᱨᱟᱝ ᱫᱟᱨᱮ ᱢᱮᱱᱟᱜᱼᱟ ᱥᱮ, ᱟᱨ ᱫᱟᱨᱮ ᱠᱷᱟᱹᱛᱤᱨ ᱱᱟᱦᱟᱜ ᱱᱚᱛᱮ ᱨᱮᱫᱚ ᱩᱢᱩᱞ ᱜᱮ ᱛᱟᱦᱮᱱᱟ᱾ ᱟᱫᱚ ᱚᱱᱟ ᱠᱷᱟᱹᱛᱤᱨ ᱱᱚᱰᱮ ᱫᱚ ᱵᱟᱭ ᱥᱤᱛᱩᱝᱚᱜᱼᱟ᱾ ᱟᱫᱚ ᱚᱱᱟ ᱠᱷᱟᱹᱛᱤᱨ ᱱᱟᱦᱟᱜ ᱵᱚᱱ ᱞᱩᱜᱽᱲᱤ ᱫᱚ ᱱᱟᱦᱟᱜ ᱵᱚᱱ ᱛᱟᱥᱮᱭᱟ ᱦᱟᱱᱟ ᱰᱩᱝᱨᱤ ᱥᱮᱫ ᱨᱮ, ᱦᱮᱸ ᱪᱮ᱾ ᱟᱫᱚ ᱚᱱᱟ ᱠᱷᱟᱹᱛᱤᱨ ᱱᱟᱦᱟᱜ ᱢᱟᱫ ᱤᱧ ᱢᱟᱜ ᱟᱹᱜᱩ ᱟᱠᱟᱫᱼᱟ᱾ ᱱᱚᱜᱼᱚᱭ ᱛᱟᱨᱟ ᱚᱱᱟ ᱢᱟᱫ ᱫᱚ, ᱱᱚᱣᱟ ᱢᱟᱫ ᱱᱟᱦᱟᱜ ᱚᱱᱛᱮ ᱨᱮ ᱢᱤᱫᱴᱟᱝ ᱪᱮᱫ ᱨᱮᱵᱚᱱ ᱜᱟᱱᱮᱜᱼᱟ ᱱᱟᱦᱟᱜ, ᱟᱨ ᱱᱚᱣᱟ ᱠᱤᱱ ᱵᱟᱨᱭᱟ ᱫᱚ ᱱᱟᱦᱟᱜ ᱴᱷᱮᱥᱟᱣ ᱦᱩᱭᱩᱜᱼᱟ, ᱦᱮᱸ ᱪᱮ᱾ ᱟᱨ ᱵᱟᱹᱦᱩ ᱛᱟᱵᱚᱱ ᱫᱚ ᱚᱱᱛᱮ ᱨᱮ ᱥᱟᱯᱷᱟ ᱪᱷᱩᱴᱟᱹᱣ ᱠᱟᱱᱟ᱾ ᱥᱟᱯᱷᱟ ᱦᱩᱭ ᱠᱮᱜᱼᱟᱢ ᱥᱮ ᱵᱟᱝ? ᱟᱨ ᱱᱟᱦᱟᱜ ᱠᱚᱢᱵᱚᱞ ᱛᱮᱫ ᱵᱟᱹᱠᱤ ᱢᱮᱱᱟᱜᱼᱟ ᱵᱟᱝ? ᱦᱳᱭ᱾ ᱱᱚᱣᱟ? ᱢᱟᱨᱟᱝ ᱠᱚᱢᱵᱚᱞ᱾ ᱪᱮᱫ ᱞᱮᱠᱟ ᱞᱟᱸᱜᱟ ᱵᱩᱡᱷᱟᱹᱜ ᱠᱟᱱᱟ ᱥᱮ ᱵᱟᱝ? ᱵᱩᱡᱷᱟᱹᱜ ᱠᱟᱱ ᱜᱮᱭᱟ, ᱵᱟᱝ ᱵᱩᱡᱷᱟᱹᱜ ᱩᱱᱟᱹᱜ ᱟᱨᱟᱢ ᱡᱟᱹᱯᱤᱫ᱾ ᱚᱦᱚ᱾ ᱟᱨᱟᱢᱮᱢ ᱡᱟᱹᱯᱤᱫ ᱠᱷᱟᱱ ᱫᱚ ᱱᱟᱥᱮᱱᱟᱜ ᱠᱚᱥᱴᱚ ᱧᱚᱜ ᱠᱟᱛᱮ ᱥᱟᱯᱷᱟ ᱦᱩᱭᱩᱜᱼᱟ ᱵᱟᱝ? ᱦᱳᱭ᱾ ᱟᱭᱳ ᱜᱚ᱾ ᱵᱟᱹᱧ ᱛᱩᱞ ᱫᱟᱲᱮᱭᱟᱜ ᱠᱟᱱᱟ, ᱱᱚᱣᱟ ᱫᱚ ᱟᱢᱜᱮ ᱚᱣᱟᱨ ᱢᱮ᱾ ᱛᱚᱵᱮ ᱛᱚ ᱟᱱᱟᱠ ᱢᱟᱲᱟᱝ ᱞᱟᱝ ᱵᱮᱱᱟᱣ ᱦᱚᱴᱚ ᱠᱟᱜ ᱜᱮ ᱪᱚ᱾ ᱪᱚ᱾ ᱤᱱᱟᱹᱜᱮ ᱤᱧ ᱫᱚ ᱵᱟᱹᱧ ᱫᱟᱲᱮᱭᱟᱜᱼᱟ, ᱪᱚ᱾ ᱟᱫᱚ ᱛᱟᱵᱚᱱ ᱱᱚᱛᱮ ᱨᱮ ᱟᱱᱟᱠ ᱨᱮᱰᱤᱭᱮᱱᱟ, ᱱᱤᱛᱚᱜ ᱫᱚ ᱞᱩᱜᱽᱲᱤ ᱵᱚᱱ ᱟᱹᱜᱩ ᱞᱮᱜᱮ, ᱦᱮᱸ ᱪᱮ᱾ ᱱᱚᱣᱟ ᱛᱟᱞᱮ ᱫᱟᱨᱮ ᱨᱮ ᱛᱚᱞ ᱦᱩᱭᱱᱟ᱾ ᱱᱚᱣᱟ ᱛᱟᱞᱮ ᱫᱟᱨᱮ ᱨᱮ, ᱟᱨ ᱱᱚᱰᱮ ᱢᱤᱫᱴᱟᱝ ᱴᱷᱮᱥᱟ ᱞᱟᱜᱟᱣ ᱠᱟᱛᱮ ᱱᱟᱦᱟᱜ ᱛᱚᱞ ᱦᱩᱭᱱᱟ᱾ ᱫᱤᱱ ᱠᱟᱞᱚᱢ ᱫᱚ ᱦᱟᱱᱟ ᱡᱳᱲᱟ ᱠᱷᱟᱢᱵᱟ, ᱦᱟᱱᱟ ᱡᱳᱲᱟ ᱠᱷᱟᱢᱵᱟ ᱟᱨ ᱱᱚᱣᱟ ᱛᱟᱞᱮ ᱫᱟᱨᱮ ᱵᱮᱱᱟᱣ ᱦᱩᱭ ᱞᱮᱱ ᱛᱟᱦᱮᱸᱫ᱾ ᱟᱫᱚ ᱱᱮᱥ ᱫᱚ ᱱᱟᱦᱟᱜ ᱠᱚᱢ ᱠᱚᱢ ᱛᱮ ᱥᱟᱯᱷᱟ ᱦᱩᱭᱩᱜ ᱠᱟᱱᱟ, ᱦᱮᱸ᱾ ᱱᱚᱜᱼᱚ ᱱᱚᱝᱠᱟ ᱱᱟᱦᱟᱜ ᱠᱚᱢᱵᱚᱞ ᱠᱚᱫᱚ ᱱᱟᱦᱟᱜ ᱠᱷᱟᱹᱞᱤ ᱚᱣᱟᱨ ᱠᱟᱛᱮ ᱱᱟᱥᱮᱱᱟᱜ ᱪᱚᱠᱚᱡ ᱵᱟᱲᱟ ᱠᱟᱛᱮ ᱫᱚᱦᱚ ᱦᱚᱴᱚ ᱠᱟᱭ ᱵᱟᱹᱦᱩ᱾ ᱱᱤᱛᱚᱜ ᱫᱚ ᱱᱚᱣᱟ ᱤᱫᱤ ᱦᱩᱭᱩᱜᱼᱟ, ᱵᱚᱰᱚᱡ ᱧᱚᱜ ᱦᱩᱭᱩᱜᱼᱟ᱾ ᱟᱨ ᱚᱱᱛᱮ ᱨᱮ ᱟᱞᱮ ᱵᱷᱚᱸᱡᱟ ᱫᱚ ᱟᱹᱰᱤ ᱡᱳᱨᱮ ᱠᱟᱹᱢᱤ ᱠᱟᱱᱟ᱾ ᱵᱚᱱᱫᱚ ᱢᱮ, ᱵᱚᱱᱫᱚ ᱢᱮ᱾ ᱟᱫᱚ ᱛᱟᱵᱚᱱ ᱯᱩᱨᱟᱹ ᱯᱷᱟᱭᱱᱟᱞᱤ ᱱᱟᱦᱟᱜ ᱠᱚᱢᱵᱚᱞ ᱠᱚ ᱱᱚᱰᱮ ᱵᱚᱰᱚᱡ ᱠᱟᱛᱮ ᱛᱟᱥᱮ ᱩᱛᱟᱹᱨ ᱦᱩᱭᱱᱟ᱾ ᱟᱨ ᱛᱟᱵᱚᱱ ᱱᱟᱦᱟᱜ ᱱᱚᱰᱮ ᱫᱷᱟᱹᱵᱤᱡ ᱢᱮᱱᱟᱜᱼᱟ, ᱮᱠ, ᱫᱩᱭ, ᱛᱤᱱ, ᱪᱟᱨ, ᱯᱟᱸᱪ, ᱪᱷᱚ, ᱪᱷᱚᱴᱤ ᱡᱤᱱᱤᱥ᱾ ᱟᱨ ᱱᱟᱦᱟᱜ ᱱᱟᱛᱮ ᱨᱮ ᱵᱟᱹᱦᱩ ᱱᱚᱛᱮ ᱨᱮ ᱵᱚᱰᱚᱡ ᱵᱟᱲᱟᱭᱮᱫ ᱜᱮᱭᱟᱭ, ᱱᱚᱣᱟ ᱠᱚᱫᱚ ᱵᱟᱭ ᱥᱟᱦᱚᱵ ᱞᱮᱱ ᱛᱟᱵᱚᱣᱟ᱾ ᱟᱨᱚ ᱱᱟᱦᱟᱜ ᱢᱮᱱᱟᱜ ᱜᱮᱭᱟ ᱱᱟᱦᱟᱜ ᱜᱟᱯᱟ ᱟᱨᱦᱚᱸ ᱠᱤᱪᱷᱩ ᱫᱚ ᱱᱟᱦᱟᱜ᱾ ᱟᱪᱪᱷᱟ᱾ ᱜᱟᱯᱟ ᱢᱮᱭᱟᱝ ᱟᱨᱦᱚᱸ ᱵᱟᱨᱥᱤᱧ ᱥᱟᱯᱷᱟ ᱦᱩᱭᱩᱜᱼᱟ᱾ ᱟᱨᱦᱚᱸ ᱵᱟᱨᱥᱤᱧ? ᱟᱫᱚ ᱛᱟᱵᱚᱱ ᱥᱟᱠᱨᱟᱛ ᱥᱮᱴᱮᱨᱚᱜ ᱠᱟᱱ ᱠᱷᱟᱹᱛᱤᱨ ᱱᱟᱦᱟᱜ ᱟᱞᱮ ᱥᱮᱫ ᱫᱚ ᱱᱚᱜᱼᱚ ᱱᱚᱝᱠᱟ ᱤᱭᱟᱹ ᱪᱮᱫ ᱠᱚ ᱢᱮᱛᱟᱜᱼᱟ, ᱛᱟᱞᱮ ᱰᱷᱟᱸᱰᱨᱟᱜ ᱱᱟᱦᱟᱜ ᱱᱚᱝᱠᱟ ᱵᱤᱫ ᱠᱟᱛᱮ ᱱᱟᱦᱟᱜ, ᱚᱱᱟ ᱫᱚ ᱥᱟᱠᱨᱟᱛ ᱨᱮ ᱱᱟᱦᱟᱜ, ᱚᱠᱟ ᱦᱤᱞᱳᱜ ᱱᱟᱦᱟᱜ ᱥᱟᱠᱨᱟᱛ 14 ᱛᱟᱹᱨᱤᱠᱷ ᱱᱟᱦᱟᱜ ᱧᱤᱫᱟᱹ ᱱᱟᱦᱟᱜ ᱞᱮ ᱟᱛᱟᱨᱟ, 15 ᱛᱟᱹᱨᱤᱠᱷ ᱥᱮᱛᱟᱜ ᱥᱮᱛᱟᱜ ᱵᱷᱳᱨ ᱵᱷᱳᱨ ᱛᱮ, ᱦᱮᱸ ᱪᱮ᱾ ᱚᱠᱚᱭ ᱥᱮᱫ ᱚᱠᱟ ᱞᱮᱠᱟ ᱯᱮ ᱵᱮᱱᱟᱣ ᱛᱟᱵᱚᱣᱟ, ᱞᱟᱹᱭ ᱛᱟᱵᱚᱱ ᱯᱮ᱾ ᱱᱚᱣᱟ ᱫᱚ ᱱᱟᱦᱟᱜ ᱵᱮᱱᱟᱣ ᱪᱟᱹᱞᱩ ᱟᱠᱟᱱᱟ, ᱠᱷᱟᱹᱞᱤ ᱵᱤᱫ ᱟᱠᱟᱱᱟ, ᱦᱮᱸ ᱪᱮ᱾ ᱟᱨ ᱱᱚᱰᱮ ᱱᱟᱦᱟᱜ ᱟᱨᱦᱚᱸ ᱴᱮᱸᱰᱟᱨᱚᱜᱼᱟ ᱱᱟᱦᱟᱜ, ᱦᱟᱱᱟ ᱠᱚᱨᱮ ᱡᱟᱦᱟᱸ ᱠᱚ ᱜᱟᱫᱟ ᱟᱠᱟᱫ ᱫᱚ, ᱚᱱᱟ ᱠᱚ ᱱᱟᱦᱟᱜ ᱠᱚ ᱟᱹᱜᱩᱭᱟ ᱱᱟᱦᱟᱜ ᱜᱤᱫᱽᱨᱟᱹ ᱛᱟᱵᱚᱱ, ᱟᱨ ᱱᱚᱣᱟ ᱠᱚᱨᱮ ᱱᱟᱦᱟᱜ ᱠᱚ ᱴᱮᱸᱰᱟᱨᱟ᱾ ᱟᱨ 14 ᱛᱟᱹᱨᱤᱠᱷ ᱧᱤᱫᱟᱹ ᱟᱸᱜᱟᱜ ᱟᱸᱜᱟᱜ 15 ᱛᱟᱹᱨᱤᱠᱷ ᱵᱷᱳᱨ ᱵᱷᱳᱨ ᱛᱮ ᱱᱟᱦᱟᱜ ᱱᱚᱣᱟ ᱠᱚᱫᱚ ᱱᱟᱦᱟᱜ ᱞᱮ ᱟᱛᱟᱨᱟ ᱱᱟᱦᱟᱜ, ᱯᱷᱚᱴᱠᱟ ᱚᱴᱮᱡ ᱟᱱᱛᱮ ᱫᱟᱲᱟᱭ ᱫᱟᱲᱟᱭ, ᱦᱮᱸ ᱪᱮ᱾ ᱟᱨ ᱛᱟᱵᱚᱱ ᱵᱟᱭ ᱨᱚᱦᱚᱲ ᱥᱟᱹᱛ ᱞᱮᱱᱟ, ᱦᱮᱸ ᱪᱮ᱾ ᱟᱫᱚ ᱱᱚᱣᱟ ᱫᱚ ᱱᱟᱦᱟᱜ ᱵᱟᱲᱟᱭ ᱠᱚᱨᱟ ᱛᱟᱦᱮᱸ ᱠᱟᱱᱟ ᱡᱮ ᱵᱟᱭ ᱨᱚᱦᱚᱲᱟ ᱢᱮᱱᱛᱮ᱾ ᱨᱟᱵᱟᱝ ᱫᱤᱱ ᱢᱟ ᱩᱱᱟᱹᱜ ᱫᱷᱟᱨᱟ ᱵᱟᱭ ᱥᱤᱛᱩᱝᱟ ᱥᱮ᱾ ᱟᱫᱚ ᱱᱤᱛᱚᱜ ᱫᱚ ᱱᱟᱦᱟᱜ ᱵᱚᱱ ᱦᱟᱹᱨ ᱤᱫᱤᱭᱮᱫᱼᱟ, ᱦᱮᱸ ᱪᱮ᱾ ᱟᱫᱚ ᱵᱟᱹᱦᱩ ᱱᱟᱦᱟᱜ ᱠᱟᱹᱢᱤ ᱠᱚᱨᱮ ᱱᱟᱦᱟᱜ ᱱᱤᱭᱟᱹ ᱜᱷᱟᱹᱲᱤ ᱢᱟ ᱯᱩᱨᱟᱹ ᱵᱮᱥᱛᱚ ᱨᱮ ᱛᱟᱦᱮᱸ ᱦᱩᱭᱩᱜ ᱠᱟᱱᱟ ᱥᱮ᱾ ᱟᱫᱚ ᱵᱟᱹᱦᱩ ᱱᱟᱦᱟᱜ ᱪᱮᱫ ᱠᱚᱪᱚᱭ ᱠᱟᱹᱢᱤᱭᱟ ᱚᱲᱟᱜ ᱨᱮ, ᱡᱮᱨᱮᱲ ᱦᱟᱱᱟ ᱱᱟᱣᱟ, ᱚᱱᱟ ᱥᱟᱠᱨᱟᱛ ᱦᱤᱡᱩᱜ ᱮᱸᱜᱟᱛᱮ ᱡᱤᱵᱚᱱ ᱫᱚᱜᱚᱨᱫᱷᱚᱱ ᱪᱟᱵᱟᱜᱼᱟ ᱮᱠᱫᱚᱢ᱾ ᱠᱚᱠᱚᱨᱫᱷᱚᱱ ᱥᱮ ᱫᱚᱜᱚᱨᱫᱷᱚᱱ ᱠᱚ ᱞᱟᱹᱭᱟ, ᱦᱮᱸ ᱪᱮ᱾ ᱴᱷᱤᱠ ᱜᱮᱭᱟ ᱛᱟᱵᱚᱱ, ᱤᱧ ᱱᱤᱛᱚᱜ ᱫᱚ ᱞᱩᱜᱽᱲᱤᱧ ᱦᱟᱹᱨ ᱤᱫᱤ ᱞᱮᱜᱮ, ᱟᱨ ᱛᱤᱱᱟᱹᱜ ᱤᱧ ᱫᱟᱲᱮᱭᱟᱜ ᱠᱟᱱᱟ, ᱪᱮᱫ ᱞᱮᱠᱟᱧ ᱫᱟᱲᱮᱭᱟᱜ ᱠᱟᱱᱟ, ᱦᱮᱸ ᱪᱮ᱾ ᱟᱫᱚ ᱢᱚᱴᱟᱢᱩᱴᱤ ᱱᱟᱦᱟᱜ ᱟᱹᱰᱤ ᱢᱩᱥᱠᱤᱞ ᱛᱮ ᱤᱫᱤ ᱦᱩᱭᱩᱜ ᱠᱟᱱ ᱜᱮᱭᱟ᱾ ᱯᱩᱨᱟᱹᱧ ᱛᱚᱯᱟ ᱪᱟᱵᱟ ᱟᱠᱟᱱᱟ ᱵᱷᱟᱹᱭ᱾ ᱥᱟᱞᱟ, ᱪᱮᱫ ᱠᱟᱱᱟ ᱱᱚᱣᱟ ᱫᱚ ᱢᱟᱥᱮ? ᱟᱫᱚ ᱛᱟᱵᱚᱱ ᱚᱱᱟ ᱞᱩᱜᱽᱲᱤ ᱠᱚ ᱦᱟᱹᱨ ᱵᱟᱲᱟ ᱠᱟᱛᱮ ᱚᱸᱰᱮᱧ ᱫᱚᱦᱚ ᱠᱟᱜᱼᱟ ᱱᱟᱦᱟᱜ ᱚᱱᱟ ᱯᱟᱨᱠᱚᱢ ᱨᱮ᱾ ᱟᱨ ᱛᱟᱵᱚᱱ ᱯᱩᱨᱟᱹ ᱛᱩᱯᱩ ᱯᱷᱟᱨᱪᱟ ᱦᱩᱭᱱᱟ, ᱱᱤᱛᱚᱜ ᱫᱚ ᱟᱹᱭᱩᱵ ᱜᱚᱫ ᱮᱱᱟ ᱛᱟᱵᱚᱱ᱾ ᱟᱨ ᱱᱚᱛᱮ ᱨᱮᱭᱟᱲ ᱠᱟᱱᱟ ᱱᱚᱝᱠᱟ ᱢᱟᱱᱮ, ᱟᱨ ᱵᱟᱹᱦᱩ ᱱᱟᱦᱟᱜ ᱮ ᱛᱟᱭᱚᱢ ᱟᱠᱟᱱᱟ, ᱦᱮᱸ ᱪᱮ᱾ ᱟᱨ ᱛᱟᱵᱚᱱ ᱤᱧ ᱫᱚ ᱱᱤᱛᱚᱜ ᱫᱚ ᱠᱟᱹᱴᱤᱡ ᱥᱮᱸᱜᱮᱞ ᱤᱧ ᱡᱩᱞᱟᱭᱟ, ᱦᱮᱸ ᱪᱮ᱾ ᱵᱟᱝᱠᱷᱟᱱ ᱱᱟᱦᱟᱜ ᱨᱮᱭᱟᱲ ᱠᱚᱛᱮ ᱵᱟᱝᱠᱷᱟᱱ ᱡᱟᱱᱴᱟ ᱡᱩᱱᱴᱩ ᱪᱟᱵᱟ ᱠᱚᱜ ᱢᱟ᱾ ᱟᱨ ᱛᱟᱵᱚᱱ ᱱᱚᱜᱼᱚ ᱱᱚᱝᱠᱟ ᱡᱩᱨᱩᱜ ᱨᱮᱫᱚ ᱱᱚᱜᱼᱚ ᱱᱚᱝᱠᱟ ᱧᱮᱧᱮᱞ ᱠᱟᱱᱟ, ᱦᱮᱸ ᱪᱮ᱾ ᱱᱚᱛᱮ ᱨᱮ ᱥᱮᱸᱜᱮᱞ ᱡᱩᱞᱩᱜ ᱠᱟᱱᱟ ᱟᱨ ᱱᱚᱛᱮ ᱨᱮ ᱞᱟᱭᱤᱴ ᱛᱟᱵᱚᱱ ᱠᱚᱢ ᱫᱷᱟᱨᱟ ᱜᱮᱭᱟ, ᱦᱮᱸ ᱪᱮ᱾ ᱠᱚᱢ ᱫᱚ ᱵᱟᱝᱟ, ᱵᱟᱨᱭᱟ ᱞᱟᱭᱤᱴ ᱡᱩᱞ ᱟᱠᱟᱱᱟ ᱚᱸᱰᱮ, ᱢᱤᱫᱴᱟᱝ ᱡᱷᱟᱹᱞᱟᱜ ᱟᱨ ᱢᱤᱫᱴᱟᱝ ᱫᱚ ᱜᱳᱞᱟᱜ, ᱦᱮᱸ ᱪᱮ᱾ ᱟᱨ ᱛᱟᱵᱚᱱ ᱱᱚᱜᱼᱚ ᱱᱚᱝᱠᱟ ᱨᱟᱵᱟᱝ ᱫᱤᱱ ᱫᱚ ᱡᱩᱨᱩᱜ ᱵᱟᱲᱟ ᱟᱹᱰᱤ ᱪᱮᱦᱨᱟ ᱵᱩᱡᱷᱟᱹᱜᱼᱟ, ᱵᱟᱪᱮ? ᱦᱳᱭ᱾ ᱟᱯᱮ ᱯᱮ ᱡᱩᱨᱩᱜ ᱵᱟᱲᱟᱜ ᱠᱟᱱᱟ ᱥᱮ ᱵᱟᱝᱟ, ᱠᱚᱢᱮᱱᱴ ᱛᱟᱵᱚᱱ ᱯᱮ, ᱦᱮᱸ ᱪᱮ? ᱟᱞᱮ ᱫᱚ ᱟᱹᱰᱤ ᱡᱳᱨ ᱞᱮ ᱡᱩᱨᱩᱜᱼᱟ ᱨᱮᱭᱟᱲ ᱨᱮᱫᱚ᱾ ᱡᱩᱨᱩᱜ ᱡᱩᱨᱩᱜ ᱛᱮᱞᱮ ᱡᱮᱱᱴᱮ ᱪᱟᱵᱟ, ᱡᱩᱨᱩᱜ ᱡᱩᱨᱩᱜ ᱛᱮᱞᱮ ᱡᱮᱱᱴᱮ ᱪᱟᱵᱟ ᱜᱚᱫᱚᱜᱼᱟ᱾ ᱫᱟᱠᱟ ᱫᱚ ᱵᱟᱵᱚᱱ ᱪᱚᱸᱫᱟᱭ ᱛᱟᱦᱮᱸᱫ? ᱪᱚᱸᱫᱟᱭᱟᱵᱚᱱ, ᱨᱩᱴᱤ ᱵᱚᱱ ᱵᱮᱱᱟᱣᱟ ᱦᱟᱸᱜ᱾ ᱚ, ᱨᱩᱴᱤ ᱱᱟᱦᱟᱜ ᱞᱮ ᱵᱮᱱᱟᱣᱟ᱾ ᱱᱤᱛᱚᱜ ᱫᱚ ᱠᱷᱟᱹᱞᱤ ᱱᱚᱰᱮ ᱫᱚᱞᱮ ᱡᱩᱨᱩᱜ ᱧᱚᱜᱚᱜ ᱠᱟᱱᱟ᱾ ᱛᱤ ᱠᱚᱭ ᱠᱮᱴᱮᱡ ᱧᱚᱜᱮᱫ ᱛᱟᱭᱟ, ᱦᱮᱸ ᱪᱮ? ᱴᱷᱤᱠ ᱜᱮᱭᱟ ᱛᱟᱵᱚᱱ, ᱟᱫᱚ ᱱᱤᱛᱚᱜ ᱫᱚ ᱠᱟᱹᱴᱤᱡ ᱥᱮᱠᱟᱣ ᱧᱚᱜ ᱦᱩᱭ ᱞᱮᱱ ᱜᱮ, ᱛᱟᱨᱯᱚᱨᱮ ᱱᱟᱦᱟᱜ ᱨᱩᱴᱤ ᱵᱚᱱ ᱵᱮᱱᱟᱣᱟ, ᱦᱮᱸ ᱪᱮ? ᱛᱚ ᱜᱟᱛᱮ ᱠᱚ, ᱫᱚᱥᱟᱨ ᱢᱟᱦᱟ ᱨᱮ ᱥᱟᱱᱟᱢ ᱠᱚ ᱫᱚᱦᱲᱟ ᱛᱤᱧ ᱥᱟᱹᱜᱩᱱ ᱫᱟᱨᱟᱢᱮᱫ ᱯᱮ ᱛᱟᱵᱚᱣᱟ᱾ ᱛᱟᱨᱯᱚᱨᱮ ᱛᱮᱦᱮᱧ ᱫᱚ ᱱᱟᱦᱟᱜ ᱦᱩᱭᱩᱜ ᱠᱟᱱᱟ 10 ᱡᱟᱱᱩᱣᱟᱨᱤ 2025᱾ ᱟᱨ ᱛᱮᱦᱮᱧ ᱫᱚ ᱥᱮᱛᱟᱜ ᱨᱮ ᱨᱮᱭᱟᱲ ᱨᱮᱭᱟᱲ ᱛᱟᱵᱚᱱ ᱵᱟᱹᱫᱽ ᱤᱧ ᱦᱮᱡ ᱟᱠᱟᱱᱟ᱾ ᱟᱨ ᱯᱩᱨᱟᱹ ᱱᱤᱛᱚᱜ ᱫᱚ ᱱᱟᱦᱟᱜ ᱨᱮᱭᱟᱲ ᱫᱚ ᱪᱟᱵᱟ ᱟᱠᱟᱱᱟ, ᱟᱨ ᱚᱱᱟᱛᱮ ᱱᱟᱦᱟᱜ ᱡᱟᱠᱮᱴ ᱠᱚᱧ ᱛᱩᱫ ᱟᱠᱟᱫᱼᱟ, ᱱᱚᱰᱮᱧ ᱫᱚᱦᱚ ᱟᱠᱟᱫᱼᱟ᱾ ᱟᱨ ᱛᱟᱵᱚᱱ ᱱᱚᱣᱟ ᱠᱚ ᱯᱩᱨᱟᱹᱧ ᱛᱩᱫ ᱯᱷᱟᱨᱪᱟ ᱠᱮᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱱᱟᱧ ᱯᱩᱸᱡᱤ ᱟᱠᱟᱫᱼᱟ᱾ ᱟᱨ ᱛᱟᱵᱚᱱ ᱱᱤᱛᱚᱜ ᱫᱚ ᱱᱟᱦᱟᱜ ᱨᱮᱭᱟᱲ ᱫᱚ ᱪᱟᱵᱟ ᱟᱠᱟᱱᱟ, ᱵᱚᱦᱚᱜ ᱠᱷᱚᱱᱟᱜ ᱩᱫᱽᱜᱟᱹᱨ ᱜᱮ ᱩᱰᱩᱠ ᱜᱚᱫ ᱮᱱᱟ ᱠᱟᱹᱢᱤ ᱠᱟᱹᱢᱤ ᱛᱮ, ᱦᱮᱸ ᱪᱮ᱾ ᱟᱨ ᱵᱟᱹᱦᱩ ᱫᱚ ᱱᱟᱦᱟᱜ ᱵᱟᱹᱧ ᱞᱟᱹᱭ ᱠᱟᱣᱫᱮᱭᱟ ᱱᱟᱦᱟᱜ ᱡᱮ ᱚᱱᱛᱮᱧ ᱠᱟᱹᱢᱤ ᱛᱚᱨᱟᱭᱟ ᱱᱟᱦᱟᱜ᱾ ᱟᱫᱚ ᱤᱧ ᱫᱚ ᱱᱟᱦᱟᱜ ᱥᱮᱛᱟᱜ ᱨᱮ ᱵᱟᱦᱨᱮ ᱢᱮᱱᱛᱮ ᱤᱧ ᱦᱮᱡ ᱟᱠᱟᱱᱟ᱾ ᱱᱤᱛᱚᱜ ᱫᱚ ᱱᱟᱦᱟᱜ ᱤᱧ ᱪᱟᱵᱟ ᱠᱮᱜᱼᱟ ᱱᱟᱦᱟᱜ ᱚᱱᱟ ᱛᱩᱫ ᱫᱚ ᱱᱟᱦᱟᱜ᱾ ᱟᱫᱚᱧ ᱨᱩᱣᱟᱹᱲ ᱛᱟᱵᱚᱱᱟ ᱱᱤᱛᱚᱜ ᱫᱚ ᱚᱲᱟᱜ ᱥᱮᱱ᱾ ᱟᱨ ᱛᱟᱵᱚᱱ ᱱᱟᱦᱟᱜ ᱱᱚᱜᱼᱚ ᱱᱚᱛᱮ ᱱᱟᱦᱟᱜ ᱵᱟᱹᱠᱤ ᱛᱟᱦᱮᱸᱭᱮᱱᱟ ᱱᱟᱦᱟᱜ, ᱱᱤᱛᱚᱜ ᱫᱟᱠᱟ ᱠᱚ ᱡᱚᱢ ᱵᱟᱲᱟ ᱠᱟᱛᱮ ᱱᱟᱦᱟᱜ ᱤᱧ ᱦᱤᱡᱩᱜᱼᱟ᱾ ᱦᱟᱱᱮ ᱦᱟᱱᱟ ᱞᱮᱠᱟ ᱱᱟᱦᱟᱜ ᱤᱧ ᱨᱟᱹᱵᱩᱲ ᱯᱷᱟᱨᱪᱟᱭᱟ᱾ ᱛᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾